ᱪᱚᱞᱚ ᱥᱟᱱᱟᱢ ᱠᱚ ᱡᱚᱦᱟᱨ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱦᱟᱹᱠᱩ ᱵᱟᱹᱲᱥᱤ ᱥᱮᱫ ᱵᱚᱱ ᱪᱟᱞᱟᱣ ᱞᱮᱱᱟ, ᱱᱚᱜᱼᱚ ᱱᱚᱝᱠᱟ ᱯᱟᱹᱴᱤ ᱠᱚ ᱛᱟᱵᱚᱱ, ᱟᱨ ᱠᱤᱪᱷᱩ ᱠᱚᱫᱚ ᱢᱟᱲᱟᱝ ᱠᱟᱱᱟ ᱠᱚ, ᱟᱫᱷᱟᱱ ᱠᱚᱫᱚ ᱛᱟᱵᱚᱱ᱾ ᱟᱨ ᱦᱟᱹᱠᱩ ᱫᱚ ᱠᱚᱢ ᱫᱷᱟᱨᱟ ᱜᱮᱵᱚᱱ ᱜᱚᱡ ᱞᱮᱫ ᱠᱚᱣᱟ, ᱫᱟᱜ ᱟᱹᱰᱤ ᱥᱚᱠᱛᱚ ᱫᱟᱜ ᱮ ᱧᱩᱨ ᱠᱮᱜᱼᱟ, ᱚᱱᱟ ᱤᱫᱤ ᱛᱮ᱾ ᱟᱨ ᱱᱤᱛᱚᱜ ᱦᱩᱰᱩᱨ ᱦᱚᱸᱭ ᱦᱩᱰᱩᱨᱮᱜᱼᱟ, ᱚᱱᱟ ᱤᱫᱤ ᱛᱮ ᱱᱟᱦᱟᱜ ᱵᱚᱱ ᱨᱩᱣᱟᱹᱲ ᱦᱤᱡᱩᱜ ᱠᱟᱱᱟ ᱚᱲᱟᱜ ᱥᱮᱫ ᱜᱮ᱾ ᱫᱟᱜ ᱡᱟᱹᱯᱩᱫ ᱢᱟ ᱱᱚᱜᱼᱚ ᱱᱚᱝᱠᱟ ᱫᱟᱜ ᱡᱟᱹᱯᱩᱫ ᱟᱠᱟᱫ ᱵᱚᱱᱟ, ᱟᱹᱰᱤ ᱥᱚᱠᱛᱚᱭ ᱧᱩᱨ ᱜᱚᱫ ᱠᱮᱜᱼᱟ᱾ ᱚᱱᱟ ᱤᱫᱤ ᱛᱮᱜᱮ ᱱᱟᱜ ᱚᱲᱟᱜ ᱥᱮᱫ ᱦᱮᱡ ᱨᱩᱣᱟᱹᱲ ᱦᱩᱭᱱᱟ᱾ ᱡᱟᱦᱟᱸ ᱛᱤᱥ ᱜᱮ ᱫᱟᱜ ᱡᱟᱹᱯᱩᱫ ᱡᱚᱦᱚᱜ ᱵᱚᱱ ᱩᱢᱩᱞᱚᱜ ᱠᱷᱟᱱ, ᱫᱟᱜ ᱛᱷᱤᱨ ᱛᱟᱨᱟ ᱫᱚ ᱟᱞᱚᱵᱚᱱ ᱚᱰᱚᱠᱚᱜ ᱢᱟ, ᱪᱮᱫᱟᱜ ᱥᱮ ᱫᱟᱜ ᱛᱷᱤᱨ ᱛᱟᱨᱟ ᱫᱚ ᱟᱹᱰᱤ ᱥᱚᱠᱛᱚᱭ ᱦᱩᱰᱩᱨᱟ᱾ ᱟᱨ ᱚᱱᱟ ᱛᱮᱜᱮ ᱱᱟᱜ ᱟᱵᱚ ᱦᱚᱸ ᱢᱤᱫ ᱰᱚᱸᱰᱮᱠ ᱵᱚᱱ ᱛᱟᱺᱜᱤ ᱧᱚᱜ ᱠᱮᱜᱼᱟ, ᱤᱱᱟᱹ ᱯᱚᱨᱮ ᱱᱤᱛᱚᱜ ᱩᱛᱟᱹᱨ ᱵᱚᱱ ᱚᱰᱚᱠᱚᱜ ᱠᱟᱱᱟ᱾ ᱧᱮᱞ ᱧᱮᱞ ᱛᱮᱜᱮ ᱚᱲᱟᱜ ᱥᱮᱫ ᱵᱚᱱ ᱥᱮᱴᱮᱨ ᱮᱱᱟ᱾ ᱫᱟᱠᱟ ᱠᱚᱵᱚ ᱡᱚᱢ ᱵᱟᱲᱟ ᱞᱮᱜᱮ, ᱟᱨ ᱠᱚᱨᱮᱱᱴ ᱢᱟ ᱱᱟᱦᱟᱜ ᱛᱟᱵᱚᱱ ᱵᱟᱹᱱᱩᱜ ᱟᱹᱱᱤᱡ ᱱᱤᱛᱚᱜ ᱢᱟ, ᱡᱟᱦᱟᱸ ᱵᱩᱡᱷᱟᱹᱜ ᱠᱟᱱᱟ ᱩᱱᱟᱹᱜ ᱥᱚᱠᱛᱚ ᱦᱩᱰᱩᱨ ᱟᱠᱟᱫᱼᱟᱭ, ᱵᱤᱡᱽᱞᱤ ᱦᱚᱸ ᱯᱩᱨᱟᱹ ᱵᱤᱡᱽᱞᱤᱭᱮᱫ ᱛᱟᱦᱮᱸᱫ, ᱠᱚᱨᱮᱱᱴ ᱠᱚᱫᱚ ᱵᱟᱹᱱᱩᱜ ᱟᱹᱱᱤᱡ᱾ ᱟᱫᱚ ᱡᱟᱦᱟᱱᱟᱜ ᱜᱮᱵᱚᱱ ᱱᱟᱥᱛᱟ ᱵᱟᱲᱟ ᱧᱚᱜᱚᱜᱼᱟ, ᱴᱟᱭᱤᱢ ᱠᱚ 4 ᱵᱟᱡᱟᱜ ᱠᱟᱱᱟ, ᱵᱤᱴᱤ ᱦᱚᱸ ᱱᱟᱦᱟᱜ ᱥᱠᱩᱞ ᱥᱮᱫ ᱠᱷᱚᱱᱮ ᱨᱩᱣᱟᱹᱲ ᱦᱮᱡ ᱮᱱᱟ᱾ ᱟᱨ ᱟᱵᱚᱨᱮᱱ ᱴᱤᱢ ᱫᱚ ᱯᱩᱨᱟᱹ ᱵᱟᱹᱲᱥᱤ ᱠᱚᱠᱚ ᱫᱚᱦᱚ ᱦᱚᱴᱚ ᱠᱟᱜ ᱠᱟᱱᱟ ᱛᱟᱵᱚᱱ᱾ ᱟᱵᱚ ᱵᱚᱱ ᱦᱮᱡ ᱮᱱ ᱠᱷᱟᱱ ᱟᱹᱰᱤ ᱡᱳᱨᱮ ᱨᱟᱹᱥᱠᱟᱹᱜᱼᱟ᱾ ᱦᱮᱸ ᱪᱮ? ᱫᱟᱠᱟᱢ ᱡᱚᱢ ᱠᱮᱫᱟ ᱫᱟᱠᱟ? ᱦᱮᱸ? ᱴᱟᱴᱟ᱾ ᱴᱟᱴᱟ᱾ ᱫᱟᱫᱟ᱾ ᱫᱟᱫᱟ, ᱚᱱᱠᱟ ᱫᱟᱫᱟ᱾ ᱠᱟᱨᱴᱩᱱᱤᱧ ᱫᱮᱠᱷᱟᱣ ᱟᱢᱟ ᱱᱟᱦᱟᱜ᱾ ᱵᱤᱴᱤ ᱠᱟᱨᱴᱩᱱ ᱞᱟᱹᱜᱤᱫ ᱮ ᱨᱮᱰᱤᱜ ᱠᱟᱱᱟ, ᱠᱟᱨᱴᱩᱱ ᱧᱮᱞ ᱵᱟᱠᱷᱨᱟ᱾ ᱟᱨ ᱱᱚᱛᱮ ᱨᱮᱫᱚ ᱛᱟᱵᱚᱱ ᱢᱤᱥᱴᱟᱨ ᱢᱤᱥᱮᱥ ᱤᱱᱰᱤᱭᱟᱱ ᱡᱟᱹᱯᱤᱫ ᱟᱠᱟᱫᱼᱟᱭ᱾ ᱫᱟ ᱟᱬᱜᱚ ᱞᱮᱱ ᱢᱮ᱾ ᱦᱟᱱᱛᱮ ᱱᱟᱛᱮ ᱯᱟᱸᱡᱟᱭᱤᱧᱟᱭ ᱛᱟᱵᱚᱱ ᱦᱟᱸᱜ ᱱᱩᱭ ᱤᱧ᱾ ᱱᱤᱛᱚᱜ ᱱᱟᱛᱮᱧ ᱪᱟᱞᱟᱜ ᱠᱟᱱᱟ ᱱᱟᱛᱮ᱾ ᱪᱮᱞᱮ, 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 ᱪᱮᱞᱮ᱾ ᱪᱤᱞᱤ ᱠᱟᱱᱟ ᱠᱚ? ᱜᱚᱝᱜᱷᱟ, ᱨᱚᱠᱚᱡ᱾ ᱜᱚᱝᱜᱷᱟ ᱫᱚ ᱢᱤᱫᱴᱮᱱ ᱢᱮᱥᱟᱢᱤᱥᱤ᱾ ᱦᱮᱸ? ᱦᱟᱹᱠᱩ ᱫᱚ ᱠᱚᱢ ᱫᱷᱟᱨᱟ ᱜᱮ, ᱵᱟᱠᱚ ᱧᱟᱢ ᱫᱷᱟᱨᱟᱜ ᱠᱟᱱᱟ᱾ ᱵᱟᱹᱵᱩ ᱫᱚ ᱚᱠᱟᱭᱮᱱᱟ? ᱩᱠᱩᱨ, ᱦᱩᱰᱤᱧ ᱦᱩᱰᱤᱧ᱾ ᱚᱠᱚᱭᱴᱟᱜ ᱤᱧ ᱦᱚᱸ ᱱᱩᱠᱩ ᱫᱚ ᱵᱟᱭ ᱡᱚᱢ ᱥᱟᱱᱟᱧᱟ᱾ ᱵᱩᱸᱵᱩᱡ ᱠᱟᱱᱟ ᱠᱚ᱾ ᱱᱤᱨᱜᱟᱹᱛ ᱥᱮᱬᱟᱭ᱾ ᱱᱤᱨᱜᱟᱹᱛ ᱥᱮᱬᱟᱭ, ᱚᱠᱟ ᱨᱮᱠᱚ ᱯᱟᱲᱟᱣ ᱞᱮᱱᱟ? ᱚᱱᱟ ᱵᱟᱹᱫᱽ ᱨᱮ᱾ ᱵᱟᱹᱵᱩ ᱠᱚᱲᱟ ᱫᱚ ᱱᱟᱦᱟᱜ ᱛᱟᱵᱚᱱ ᱩᱱᱤ ᱫᱚ ᱫᱟᱬᱟ ᱵᱟᱲᱟᱭ ᱪᱟᱞᱟᱣ ᱠᱟᱱᱟ ᱚᱱᱛᱮ ᱨᱮ, ᱟᱵᱚᱨᱮᱱ ᱡᱚᱴᱟᱣ ᱠᱚ ᱥᱟᱞᱟᱜ ᱮ ᱪᱟᱞᱟᱣ ᱠᱟᱱᱟ᱾ ᱟᱨ ᱱᱚᱛᱮ ᱨᱮᱫᱚ ᱛᱮᱦᱮᱧ ᱱᱤᱛᱚᱜ ᱟᱭᱴᱮᱢ ᱵᱚᱱ ᱵᱮᱱᱟᱣ ᱧᱚᱜᱟ ᱠᱟᱹᱡ᱾ ᱯᱳᱞᱳ ᱵᱷᱟᱛᱚ᱾ ᱡᱷᱚᱨᱟᱰ ᱨᱮ ᱪᱮᱫ ᱵᱤᱱ ᱪᱤᱠᱟᱹᱭᱟ ᱡᱷᱚᱨᱟᱰ ᱨᱮ? ᱪᱮᱫ? ᱛᱤᱨᱤᱧ ᱢᱮᱛᱟᱫ ᱢᱮ᱾ ᱵᱟᱝ ᱮᱲᱮ ᱠᱮᱫᱟ᱾ ᱩᱱᱤ ᱫᱩᱨᱵᱩᱲ ᱧᱚᱜ ᱠᱟᱱᱟᱭ ᱛᱟᱵᱚ᱾ ᱵᱤᱴᱤ ᱫᱩᱨᱵᱩᱲ ᱠᱟᱱᱟᱭ ᱟᱨ ᱵᱟᱹᱦᱩ ᱦᱚᱸ᱾ ᱢᱟᱫᱟᱜ ᱠᱟᱱᱟ ᱠᱤᱱ ᱵᱟᱱᱟ ᱦᱚᱲ᱾ ᱢᱟᱱᱮ, ᱥᱚᱸᱜᱮ ᱥᱟᱝ᱾ ᱫᱮᱞᱟ, ᱱᱟᱥᱛᱟ ᱧᱚᱜ ᱞᱮᱱ ᱜᱮᱵᱚᱱ᱾ ᱪᱮᱫ ᱟᱛᱟ, ᱟᱛᱟ ᱵᱚᱱ ᱯᱳᱞᱳ ᱵᱚᱱ ᱵᱮᱱᱟᱣ ᱦᱚᱪᱚᱭᱮ ᱠᱟᱱᱟ ᱱᱟᱜ ᱵᱟᱹᱦᱩ, ᱯᱳᱞᱳ ᱵᱷᱟᱛ᱾ ᱜᱟᱹᱰᱤ ᱫᱚ ᱵᱟᱵᱟ ᱤᱫᱤ ᱟᱠᱟᱫ ᱛᱟᱵᱚᱱ, ᱚᱱᱟ ᱜᱟᱹᱰᱤ ᱛᱮᱜᱮ ᱜᱩᱲᱫᱟᱹᱣ ᱞᱮᱱᱟ᱾ ᱢᱟᱲᱟᱝ ᱪᱟᱠᱟ ᱱᱟᱥᱮᱱᱟᱜ ᱞᱮᱸᱡᱮᱫ ᱧᱚᱜ ᱞᱮᱱᱟ, ᱡᱟᱦᱟᱸ ᱨᱮ ᱯᱷᱳᱱᱮ ᱧᱩᱨ ᱞᱮᱜᱼᱟ᱾ ᱟᱫᱚ ᱯᱷᱳᱱ ᱢᱟ ᱧᱟᱢ ᱨᱩᱣᱟᱹᱲᱮᱱ ᱜᱮᱭᱟ, ᱵᱟᱠᱷᱟᱱ ᱟᱹᱰᱤ ᱡᱳᱨ ᱢᱩᱥᱠᱤᱞ ᱠᱚᱜᱼᱟ᱾ ᱚᱸᱰᱮ ᱜᱮ ᱟᱹᱰᱤᱜᱟᱱ ᱥᱤᱢ ᱠᱟᱨᱰ ᱠᱚ, ᱥᱤᱢ ᱠᱟᱨᱰ ᱢᱟ ᱨᱩᱣᱟᱹᱲ ᱜᱮᱭᱟ ᱟᱡᱟᱜ ᱢᱟ, ᱛᱚ ᱟᱨ ᱢᱤᱫᱴᱟᱝ ᱛᱟᱦᱮᱸ ᱞᱮᱱᱟ, ᱚᱱᱟ ᱰᱤᱭᱩᱴᱤ ᱯᱟᱥᱴᱟ ᱥᱮᱫ ᱠᱷᱚᱱ ᱠᱚ ᱮᱢᱟᱫ ᱠᱚᱣᱟ ᱛᱟᱦᱮᱸ ᱫᱚ᱾ ᱚᱱᱮ ᱚᱱᱟ ᱥᱤᱢ ᱠᱟᱨᱰ ᱠᱚᱜᱮ ᱚᱰᱚᱠ ᱞᱟᱹᱜᱤᱫ ᱛᱮ ᱟᱹᱰᱤ ᱢᱩᱥᱠᱤᱞᱟ ᱦᱩᱱᱟᱹᱝ᱾ ᱟᱨ ᱵᱟᱝᱠᱷᱟᱱ ᱢᱟ ᱜᱟᱱ ᱠᱚᱜ ᱜᱮᱭᱟ ᱦᱩᱱᱟᱹᱝ, ᱡᱩᱫᱤ ᱦᱚᱸ ᱵᱟᱵᱚᱱ ᱧᱟᱢ ᱠᱮᱫ ᱠᱷᱟᱱ᱾ ᱟᱫᱚ ᱵᱚᱱ ᱧᱟᱢ ᱨᱩᱣᱟᱹᱲ ᱠᱮᱫ, ᱟᱹᱰᱤ ᱱᱟᱯᱟᱭ ᱠᱟᱛᱷᱟ ᱜᱮ᱾ ᱟᱨ ᱫᱮᱞᱟ ᱛᱚᱵᱮ, ᱱᱤᱛᱚᱜ ᱫᱚ ᱵᱮᱱᱟᱣ ᱧᱚᱜ ᱞᱮᱜᱮ ᱵᱚᱱ ᱟᱭᱴᱮᱢ ᱠᱚ᱾ ᱟᱹᱰᱤ ᱥᱚᱠᱛᱚ ᱛᱟᱵᱚᱱᱮ ᱡᱟᱹᱯᱩᱫᱟᱜ ᱵᱚᱱᱟ ᱟᱬᱜᱟᱛ ᱠᱷᱚᱱ, ᱥᱮᱛᱟᱜ ᱠᱷᱚᱱ᱾ ᱟᱨ ᱚᱸᱰᱮ ᱯᱟᱞᱮᱫ ᱫᱟᱜ ᱵᱟᱭ ᱯᱟᱨᱚᱢᱚᱜ ᱠᱟᱱᱟ, ᱚᱱᱟ ᱤᱫᱤ ᱛᱮ ᱱᱚᱛᱮ ᱯᱩᱨᱟᱹ ᱯᱮᱨᱮᱡ ᱮᱱᱟ᱾ ᱟᱨ ᱵᱟᱹᱵᱩ ᱦᱚᱸ ᱱᱟᱦᱟᱜ ᱩᱱᱤ ᱦᱚᱸ ᱢᱟᱱᱮ ᱡᱚᱴᱟᱣ ᱠᱚᱲᱟ ᱥᱟᱞᱟᱜ ᱫᱟᱬᱟᱱ ᱠᱤᱱ ᱪᱟᱞᱟᱣ ᱟᱠᱟᱱ, ᱤᱱᱟᱹ ᱯᱚᱨᱮ ᱟᱹᱣᱨᱤ ᱦᱤᱡᱩᱜ ᱟᱭ᱾ ᱟᱫᱚ ᱚᱱᱛᱮ ᱨᱮᱜᱮ ᱱᱟᱜ ᱯᱟᱞᱮᱫ ᱠᱤᱱ ᱩᱢᱩᱞ ᱟᱠᱟᱱᱟ ᱡᱚᱴᱟᱣ ᱠᱚᱲᱟ ᱛᱟᱠᱚ ᱚᱲᱟᱜ ᱥᱮᱫ ᱨᱮᱜᱮ᱾ ᱟᱨ ᱛᱮᱦᱮᱧᱟᱜ ᱫᱟᱜ ᱫᱚ ᱛᱟᱵᱚᱱ ᱚᱱᱠᱟ ᱦᱩᱰᱩᱨ ᱵᱤᱡᱽᱞᱤ ᱠᱚᱫᱚ ᱵᱟᱹᱱᱩᱜ ᱟᱹᱱᱤᱡ, ᱯᱩᱨᱟᱹ ᱱᱚᱨᱢᱟᱞ ᱫᱟᱜ ᱜᱮ᱾ ᱵᱤᱴᱤᱭᱟᱜ ᱴᱤᱭᱩᱥᱚᱱ ᱴᱟᱭᱤᱢ ᱦᱩᱭᱩᱜ ᱠᱟᱱᱟ ᱟᱨ ᱚᱱᱛᱮ ᱛᱟᱨᱟ ᱜᱮ ᱱᱟᱦᱟᱜ ᱵᱷᱤᱰᱤᱭᱳ ᱠᱚᱵᱚᱱ ᱟᱯᱞᱳᱰ ᱛᱚᱨᱟᱭᱟ᱾ ᱮᱱᱟᱝ ᱥᱮᱛᱟᱜ ᱦᱚᱸ ᱧᱩᱨ ᱠᱮᱜᱼᱟ, ᱱᱤᱛᱚᱜ ᱦᱚᱸ ᱧᱩᱨ ᱠᱮᱜᱼᱟ᱾ ᱚᱱᱟ ᱵᱤᱪ ᱨᱮᱫᱚ ᱵᱚᱱᱫ ᱞᱟᱜ ᱛᱟᱦᱮᱸ ᱫᱚ᱾ ᱟᱫᱚ ᱱᱤᱛᱚᱜ ᱴᱟᱭᱤᱢ ᱠᱚ ᱱᱟᱦᱟᱜ ᱦᱩᱭᱩᱜ ᱠᱟᱱᱟ, ᱵᱤᱴᱤᱭᱟᱜ ᱴᱤᱭᱩᱥᱚᱱ ᱴᱟᱭᱤᱢ ᱠᱚ ᱦᱩᱭᱩᱜ ᱠᱟᱱᱟ, 4 ᱵᱟᱡᱟᱜ ᱞᱟᱹᱜᱤᱫ ᱱᱟᱦᱟᱜ᱾ ᱟᱨ 4 ᱵᱟᱡᱮ ᱠᱷᱚᱱᱟᱜ ᱱᱟᱦᱟᱜ ᱠᱚ ᱴᱤᱭᱩᱥᱚᱱᱚᱜᱼᱟ 5 ᱵᱟᱡᱮ ᱫᱷᱟᱹᱨᱤᱡ᱾ ᱮᱱᱠᱷᱟᱱ ᱫᱚ ᱧᱮᱞ ᱦᱩᱭᱩᱜ ᱠᱟᱱᱟ ᱛᱤᱨᱮ ᱫᱟᱜ ᱮ ᱛᱷᱤᱨᱮᱜᱼᱟ᱾ ᱟᱨ ᱨᱟᱥᱛᱟ ᱠᱚ ᱡᱮᱞᱮᱧ ᱫᱷᱟᱨᱟ ᱜᱮᱭᱟ ᱛᱚ, ᱚᱱᱟ ᱤᱫᱤ ᱛᱮ ᱱᱟᱦᱟᱜ ᱢᱤᱫ ᱰᱚᱸᱰᱮᱠ ᱵᱚᱱ ᱧᱮᱞ ᱧᱚᱜᱟ ᱫᱟᱜ ᱠᱚ, ᱟᱹᱰᱤ ᱥᱚᱠᱛᱚ ᱧᱩᱨᱮᱜᱼᱟ᱾ ᱟᱨ ᱛᱮᱦᱮᱧ ᱫᱚ ᱱᱟᱦᱟᱜ ᱟᱵᱚ ᱥᱟᱶᱛᱮ ᱵᱟᱨ ᱦᱚᱲ ᱪᱟᱞᱟᱜ ᱠᱟᱱᱟ ᱠᱤᱱ, ᱵᱟᱹᱵᱩᱭ ᱪᱟᱞᱟᱜ ᱠᱟᱱᱟ ᱟᱨ ᱱᱚᱛᱮ ᱨᱮ ᱢᱮᱱᱟᱭ ᱛᱟᱵᱚᱱ᱾ ᱟᱢ ᱪᱟᱞᱟᱜ ᱟᱢ? ᱪᱟᱞᱟᱜ ᱟᱢ? ᱟᱪᱪᱷᱟ, ᱧᱮᱞᱮᱫᱼᱟ ᱵᱚᱱ, ᱪᱟᱞᱟᱜ ᱢᱮ ᱱᱟᱦᱟᱜ ᱵᱟᱠᱷᱟᱱ᱾ ᱟᱨ ᱚᱱᱟ ᱥᱟᱶᱛᱮ ᱫᱩᱨᱜᱟ ᱯᱩᱡᱟ ᱯᱮᱱᱰᱮᱞ ᱠᱚ ᱱᱟᱦᱟᱜ ᱵᱚᱱ ᱧᱮᱞ ᱛᱚᱨᱟ ᱦᱚᱪᱚ ᱠᱤᱱᱟ, ᱵᱮᱱᱟᱣ ᱪᱟᱹᱞᱩ ᱟᱠᱟᱱᱟ ᱱᱤᱛᱚᱜ ᱫᱚ᱾ ᱟᱵᱚ ᱧᱮᱞ ᱥᱟᱶ ᱥᱟᱶᱛᱮ ᱟᱯᱮ ᱠᱚ ᱱᱟᱦᱟᱜ ᱤᱧ ᱫᱮᱠᱷᱟᱣ ᱛᱚᱨᱟ ᱟᱯᱮᱭᱟ ᱪᱮᱫ ᱞᱮᱠᱟ ᱪᱟᱹᱞᱩ ᱟᱠᱟᱱᱟ ᱠᱟᱹᱢᱤ ᱠᱚ, ᱟᱨ ᱛᱤᱥ ᱠᱷᱚᱱ ᱮᱦᱚᱵᱚᱜ ᱠᱟᱱᱟ ᱚᱱᱟ ᱠᱚ ᱱᱟᱦᱟᱜ ᱵᱚᱱ ᱵᱟᱰᱟᱭ ᱟᱠᱟᱫ ᱜᱮᱫᱚ ᱵᱚᱱ ᱡᱚᱛᱚ ᱦᱚᱲ ᱜᱮ ᱱᱟᱦᱟᱜ᱾ ᱚᱱᱟ ᱢᱟ ᱠᱷᱟᱹᱞᱤ ᱧᱮᱞ ᱜᱮᱵᱚᱱ ᱧᱮᱞ ᱧᱚᱜᱟ᱾ ᱵᱟᱨ ᱴᱷᱮᱱ ᱱᱟᱦᱟᱜ ᱦᱩᱭᱩᱜ ᱠᱟᱱᱟ ᱡᱷᱚᱨᱟᱰᱤ ᱨᱮᱫᱚ, ᱟᱨ ᱪᱮᱛᱟᱱ ᱢᱟᱨᱠᱮᱴ ᱟᱨ ᱞᱟᱛᱟᱨ ᱢᱟᱨᱠᱮᱴ᱾ ᱞᱟᱛᱟᱨ ᱢᱟᱨᱠᱮᱴ ᱨᱮᱫᱚ ᱱᱟᱦᱟᱜ ᱨᱮᱞᱣᱮ ᱵᱟᱞᱟ ᱠᱚ ᱠᱚᱨᱟᱣ ᱦᱚᱪᱚᱭᱮᱫᱼᱟ, ᱟᱨ ᱪᱮᱛᱟᱱ ᱢᱟᱨᱠᱮᱴ ᱨᱮᱫᱚ ᱡᱟᱦᱟᱸ ᱛᱤᱱᱟᱹᱜ ᱜᱮ ᱫᱚᱠᱟᱱ ᱢᱮᱱᱟᱜᱼᱟ ᱱᱟᱦᱟᱜ, ᱩᱱᱠᱩ ᱠᱚ ᱠᱚᱨᱟᱣ ᱦᱚᱪᱚᱭᱮᱫᱼᱟ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚ ᱫᱚᱦᱚᱭᱮᱫᱼᱟ᱾ ᱟᱨᱦᱚᱸ ᱚᱱᱠᱟᱜᱮ ᱱᱟᱣᱟ ᱵᱞᱚᱜ ᱨᱮᱵᱚ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾